ᱱᱤᱛᱚᱝ ᱢᱟ ᱱᱟᱦᱟᱜ ᱛᱟᱵᱚᱱ ᱟᱹᱛᱩ ᱫᱤᱥᱚᱢ ᱥᱮᱱ ᱨᱮᱜᱮ ᱟᱹᱰᱤ ᱫᱤᱱ ᱠᱷᱚᱱᱟᱜ ᱱᱟᱦᱟᱜ ᱢᱮᱱᱟᱜ ᱟᱠᱟᱫ ᱵᱚᱱᱟ᱾ ᱟᱨ ᱪᱟᱹᱥᱤ ᱦᱚᱲ ᱢᱟ ᱴᱷᱤᱠ ᱥᱚᱢᱚᱭ ᱨᱮᱜᱮ ᱵᱟᱢ ᱮᱱᱴᱨᱤ ᱞᱮᱠᱷᱟᱱ ᱵᱟᱭ ᱜᱟᱱᱚᱜᱼᱟ ᱠᱟᱹᱢᱤ ᱥᱚᱢᱚᱭ ᱫᱚ ᱱᱟᱦᱟᱜ᱾ ᱱᱤᱛᱚᱝ ᱜᱮ ᱛᱟᱵᱚᱱ ᱪᱟᱥ ᱠᱟᱹᱢᱤ, ᱛᱚ ᱪᱟᱥ ᱠᱟᱹᱢᱤ ᱨᱮ ᱵᱟᱢ ᱛᱟᱦᱮᱱ ᱠᱷᱟᱱ ᱚᱱᱛᱮ ᱦᱚᱸ ᱵᱟᱭ ᱜᱟᱱᱚᱜᱼᱟ᱾ ᱛᱚ ᱜᱚᱲᱚ ᱵᱟᱲᱟ ᱞᱟᱹᱜᱤᱫ ᱜᱮ ᱱᱟᱦᱟᱜ ᱱᱚᱛᱮ ᱚᱲᱟᱜ ᱥᱮᱫ ᱨᱮᱫᱚ ᱢᱮᱱᱟᱜ ᱵᱚᱱᱟ᱾ ᱟᱨ ᱵᱟᱡᱟᱨ ᱨᱮᱦᱚᱸ ᱛᱤᱱᱟᱹᱜ ᱫᱤᱱᱮᱢ ᱛᱟᱦᱮᱱᱟ ᱱᱟᱦᱟᱜ, ᱡᱟᱦᱟᱸ ᱛᱤᱥ ᱵᱟᱝ ᱡᱟᱦᱟᱸ ᱛᱤᱥ ᱱᱟᱦᱟᱜ ᱮᱢ ᱦᱤᱡᱩᱜ ᱜᱮᱭᱟᱢ ᱟᱹᱛᱩ ᱫᱤᱥᱚᱢ ᱛᱮ᱾ ᱚᱱᱟ ᱠᱷᱟᱹᱛᱤᱨ ᱪᱟᱥᱵᱟᱥ ᱠᱚ ᱦᱩᱭᱩᱜ ᱠᱟᱱ ᱜᱮᱭᱟ᱾ ᱟᱨ ᱚᱱᱟ ᱠᱷᱟᱹᱛᱤᱨ ᱱᱟᱦᱟᱜ ᱵᱚᱱ ᱦᱮᱡ ᱟᱠᱟᱱᱟ᱾ ᱪᱟᱥ ᱠᱚ ᱱᱟᱦᱟᱜ ᱦᱩᱲᱩ ᱠᱚ ᱨᱚᱦᱚᱭ ᱵᱟᱲᱟ ᱦᱚᱴᱚ ᱠᱟᱛᱮ ᱟᱨᱦᱚᱸ ᱨᱩᱣᱟᱹᱲᱟᱵᱚᱱ ᱵᱟᱡᱟᱨ ᱛᱮ᱾ ᱟᱨᱦᱚᱸ ᱵᱚᱱ ᱦᱤᱡᱩᱜᱼᱟ ᱚᱱᱠᱟ ᱜᱮ᱾ ᱟᱨᱦᱚᱸ ᱵᱤᱞᱤ ᱞᱮᱱᱠᱷᱟᱱ ᱟᱨᱦᱚᱸ ᱵᱚᱱ ᱦᱤᱡᱩᱜᱼᱟ᱾ ᱪᱮᱫᱟᱜ ᱥᱮ ᱡᱚᱛᱚ ᱫᱤᱱ ᱢᱟ ᱚᱱᱛᱮ ᱨᱮ ᱵᱟᱭ ᱛᱟᱦᱮᱸ ᱜᱮᱭᱟ, ᱡᱟᱦᱟᱸ ᱛᱤᱥ ᱵᱟᱝ ᱡᱟᱦᱟᱸ ᱛᱤᱥ ᱟᱹᱛᱩ ᱫᱤᱥᱚᱢ ᱫᱚᱢ ᱦᱤᱡᱩᱜ ᱜᱮᱭᱟ᱾ ᱛᱚ ᱚᱱᱟ ᱠᱷᱟᱹᱛᱤᱨ ᱦᱟᱸᱜ ᱱᱚᱛᱮ ᱨᱮᱜᱮ ᱛᱟᱦᱮᱸ ᱦᱩᱭ ᱟᱠᱟᱱᱟ ᱛᱟᱵᱚᱱ, ᱠᱟᱹᱢᱤ ᱠᱚ ᱜᱚᱲᱚ ᱵᱟᱲᱟ ᱞᱮᱠᱟ ᱜᱮ᱾ ᱫᱟᱜ ᱮ ᱛᱷᱤᱨ ᱛᱷᱤᱨ ᱤᱫᱤᱭᱮᱫᱼᱟ ᱱᱟᱦᱟᱜ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱛᱟᱵᱚᱱ ᱦᱩᱭᱩᱜ ᱠᱟᱱᱟ 17 ᱛᱟᱹᱨᱤᱠᱷ, ᱵᱩᱫᱷᱵᱟᱨ ᱠᱟᱱᱟ᱾ ᱟᱨ ᱥᱮᱛᱟᱜ ᱥᱮᱛᱟᱜ ᱠᱷᱚᱱᱟᱜ ᱜᱮ ᱡᱟᱹᱯᱩᱫᱮᱜᱼᱟᱭ᱾ ᱱᱚᱜᱼᱚᱭ ᱦᱚᱞᱟ ᱢᱟᱦᱫᱮᱨ ᱠᱚᱫᱚ ᱵᱟᱭ ᱡᱟᱹᱯᱩᱫ ᱞᱮᱜᱼᱟ, ᱨᱟᱛ ᱠᱚ ᱯᱟᱨᱚᱢ ᱪᱟᱵᱟᱭᱮᱱ ᱨᱮᱦᱚᱸ ᱡᱟᱹᱯᱩᱫ ᱜᱮ ᱵᱟᱹᱱᱩᱜ ᱟᱹᱱᱤᱡ᱾ ᱛᱚ ᱛᱮᱦᱮᱧ ᱫᱚ ᱱᱚᱜᱼᱚᱭ ᱥᱮᱛᱟᱜ ᱥᱮᱛᱟᱜ ᱨᱮ ᱡᱟᱹᱯᱩᱫᱮᱜᱼᱟᱭ᱾ ᱟᱨ ᱱᱚᱛᱮ ᱛᱟᱦᱮᱱᱚᱜ ᱜᱩᱨᱤᱡ ᱵᱟᱲᱟᱧ ᱮᱦᱮᱱ, ᱱᱚᱜᱼᱚᱭ ᱜᱩᱨᱤᱡ ᱠᱚ ᱫᱟᱜ ᱠᱚ ᱡᱚᱛᱚᱭ ᱟᱹᱛᱩ ᱪᱟᱵᱟ ᱠᱮᱜᱼᱟᱭ ᱛᱤᱧ᱾ ᱱᱚᱝᱠᱟᱛᱮ ᱦᱟᱱᱛᱮ ᱟᱹᱛᱩ ᱤᱫᱤ ᱠᱮᱜᱼᱟᱭ᱾ ᱟᱨ ᱛᱮᱦᱮᱧ ᱫᱚ ᱱᱟᱦᱟᱜ ᱟᱹᱥᱟᱹᱲᱤᱭᱟᱹ ᱵᱚᱸᱜᱟᱭᱮᱜᱼᱟ ᱵᱚᱱ᱾ ᱩᱱᱫᱤᱱ ᱫᱚ ᱛᱟᱦᱮᱱᱚᱜ ᱨᱟᱛ, ᱵᱟᱝᱟ, ᱦᱮᱲᱦᱮᱫ ᱠᱟᱰᱷᱟᱱ ᱠᱚ ᱪᱟᱵᱟ ᱠᱟᱛᱮᱫ ᱵᱚᱱ ᱵᱚᱸᱜᱟᱭ ᱛᱟᱦᱮᱸᱫ᱾ ᱱᱤᱭᱟᱹ ᱫᱷᱟᱣ ᱢᱟ ᱟᱨ ᱵᱟᱹᱫᱽ ᱠᱟᱹᱢᱤ ᱜᱮ ᱵᱟᱭ ᱮᱦᱚᱵ ᱟᱠᱟᱱᱟ᱾ ᱵᱚᱸᱜᱟ ᱢᱟᱲᱟᱝ ᱮᱜᱼᱟ ᱵᱚᱱ ᱟᱹᱥᱟᱹᱲᱤ, ᱟᱨ ᱱᱟᱦᱟᱜ ᱠᱟᱹᱢᱤ ᱠᱚ ᱡᱩᱫᱤ ᱫᱟᱜ ᱠᱚ ᱥᱟᱶᱟᱭ ᱟᱵᱚᱱ ᱠᱷᱟᱱ ᱢᱟ ᱱᱟᱦᱟᱜ ᱵᱚᱱ ᱮᱦᱚᱵ ᱡᱟᱣᱨᱟᱭᱟ, ᱟᱨ ᱵᱟᱠᱷᱟᱱ ᱟᱯᱮ ᱛᱤᱥ ᱮᱱᱟᱝ ᱵᱚᱱ ᱮᱦᱚᱵᱮᱜᱼᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱱᱚᱰᱮ ᱠᱷᱚᱱᱟᱜ ᱜᱮ ᱮᱛᱚᱦᱚᱵ ᱦᱩᱭᱩᱜ ᱠᱟᱱᱟ, ᱥᱮᱛᱟᱜ ᱥᱮᱛᱟᱜ ᱠᱷᱚᱱᱟᱜ ᱜᱮ᱾ ᱛᱚ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱭᱳ ᱫᱚ ᱩᱱᱤ ᱞᱚᱦᱚᱫ ᱮᱱᱟᱭ ᱫᱟᱜ ᱛᱮ, ᱡᱚᱜ ᱥᱟᱯᱷᱟᱜ ᱠᱟᱱᱟᱭ᱾ ᱟᱨ ᱱᱤᱛᱚᱝ ᱨᱟᱪᱟ ᱥᱮᱱ ᱜᱩᱨᱤᱡ ᱠᱚᱢᱟ ᱵᱟᱭ ᱜᱩᱨᱤᱡ ᱦᱚᱪᱚᱣᱟᱜ ᱠᱟᱱᱟᱭ, ᱛᱚ ᱚᱲᱟᱜ ᱥᱮᱱ ᱠᱚᱜᱮ ᱱᱟᱦᱟᱜ ᱢᱟᱲᱟᱝ ᱦᱩᱭᱩᱜ ᱠᱟᱱᱟ᱾ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ ᱱᱟᱦᱟᱜ, ᱟᱨ ᱢᱟᱲᱟᱝ ᱥᱮᱱ ᱪᱮᱫ ᱠᱚ ᱪᱮᱠᱟ ᱦᱩᱭᱩᱜ ᱠᱟᱱᱟ ᱱᱟᱦᱟᱜ᱾ ᱜᱩᱨᱤᱡ ᱵᱟᱲᱟ ᱱᱚᱛᱮ ᱠᱷᱚᱱᱟᱜ ᱮᱦᱚᱵ ᱦᱩᱭᱩᱜ ᱠᱟᱱᱟ᱾ ᱱᱚᱛᱮ ᱫᱚ ᱟᱫᱷᱟ ᱜᱚᱫ ᱟᱠᱟᱱᱟ, ᱚᱱᱛᱮ ᱫᱚ ᱟᱨ ᱚᱲᱟᱜ ᱠᱚ ᱟᱹᱣᱨᱤ ᱦᱩᱭᱩᱜᱼᱟ ᱱᱟᱦᱟᱜ᱾ ᱱᱚᱝᱠᱟᱛᱮ ᱱᱚᱰᱮ ᱢᱟᱲᱟᱝ ᱜᱩᱨᱤᱡ ᱦᱩᱭ ᱞᱮᱜᱮ ᱱᱟᱦᱟᱜ ᱤᱧ, ᱛᱟᱨᱯᱚᱨᱮ ᱟᱨ ᱮᱴᱟᱜ ᱥᱮᱱ ᱠᱷᱚᱱᱟᱜ ᱜᱩᱨᱤᱡ ᱦᱩᱭᱩᱜᱼᱟ᱾ ᱱᱤᱛᱚᱝ ᱦᱚᱸ ᱱᱟᱦᱟᱜ ᱛᱟᱵᱚᱱ ᱱᱚᱜᱼᱚᱭ ᱜᱩᱨᱤᱡ ᱵᱟᱲᱟ ᱨᱮᱜᱮ ᱪᱷᱩᱴᱟᱹᱣ ᱦᱩᱭ ᱟᱠᱟᱱᱟ, ᱟᱹᱣᱨᱤᱧ ᱦᱩᱭᱟ ᱱᱤᱛᱚᱝ ᱫᱷᱟᱹᱵᱤᱡ ᱛᱮᱦᱚᱸ᱾ ᱟᱨ ᱱᱤᱛᱚᱝ ᱥᱚᱢᱚᱭ ᱦᱩᱭᱮᱱᱟ 11:30ᱴᱟ, 12ᱴᱟ ᱦᱩᱭᱩᱜ ᱞᱟᱹᱜᱤᱫ ᱱᱟᱦᱟᱜ᱾ ᱟᱨ ᱱᱚᱛᱮ ᱫᱟᱠᱟ ᱨᱮᱸᱜᱮᱡ ᱤᱧ ᱠᱟᱱᱟ, ᱵᱟᱨᱦᱮ ᱥᱮᱱ ᱢᱟ ᱦᱩᱭ ᱟᱠᱟᱱᱟ, ᱟᱨ ᱥᱤᱛᱩᱝ ᱟᱠᱟᱫ ᱥᱚᱠᱛᱚ, ᱥᱤᱛᱩᱝ ᱛᱮ ᱠᱮᱢᱨᱟ ᱦᱚᱸ ᱜᱮ ᱵᱟᱭ ᱯᱷᱳᱠᱟᱥᱚᱜ ᱠᱟᱱᱟ᱾ ᱟᱨ ᱱᱚᱜᱼᱚᱭ ᱛᱤᱧ ᱪᱷᱚᱸᱪ ᱞᱚᱛᱟ ᱠᱚ, ᱱᱚᱛᱮ ᱟᱹᱣᱨᱤᱧ ᱦᱩᱭᱟ ᱱᱟᱦᱟᱜ᱾ ᱛᱚ ᱛᱤᱨᱤᱧ ᱦᱩᱭᱩᱜᱼᱟ, ᱱᱚᱰᱮᱧ ᱦᱩᱭ ᱞᱮᱠᱷᱟᱱ ᱫᱟᱠᱟ ᱢᱟᱲᱟᱝ ᱡᱚᱢ ᱦᱩᱭᱩᱜᱼᱟ, ᱤᱱᱟᱹ ᱯᱚᱨᱮ ᱟᱨᱦᱚᱸ ᱛᱤᱱᱟᱹᱜ ᱜᱟᱱ ᱵᱟᱫ ᱵᱟᱹᱠᱤ ᱠᱟᱹᱢᱤ ᱠᱚ ᱱᱟᱦᱟᱜ ᱠᱟᱹᱢᱤ ᱦᱩᱭᱩᱜᱼᱟ᱾ ᱜᱩᱨᱤᱡ ᱵᱟᱲᱟ ᱛᱮᱜᱮᱧ ᱫᱤᱱ ᱠᱮᱜᱼᱟ ᱛᱮᱦᱮᱧ ᱫᱚ᱾ ᱯᱩᱨᱟᱹ ᱨᱤᱞᱟᱹᱢᱟᱞᱟ ᱥᱤᱛᱩᱝ ᱠᱟᱫᱟᱭ ᱱᱤᱛᱚᱝ ᱫᱚ, ᱥᱮᱨᱢᱟ ᱨᱮ ᱨᱤᱢᱤᱞ ᱜᱮ ᱵᱟᱭ ᱧᱮᱞ ᱧᱟᱢᱚᱜ ᱠᱟᱱᱟ᱾ ᱥᱚᱠᱛᱚ ᱥᱤᱛᱩᱝ᱾ ᱮᱱᱟᱝ ᱫᱚ ᱯᱟᱨᱠᱚᱢ ᱠᱚᱧ ᱞᱚᱦᱚᱫ ᱦᱚᱪᱚ ᱞᱮᱫ ᱛᱟᱦᱮᱱᱟ, ᱥᱤᱛᱩᱝ ᱨᱤᱧ ᱫᱚᱦᱚ ᱟᱠᱟᱫᱼᱟ ᱨᱚᱦᱚᱲᱚᱜ ᱢᱟ ᱢᱮᱱᱛᱮ᱾ ᱨᱟᱪᱟ ᱠᱚ ᱱᱚᱜᱼᱚᱭ ᱫᱟᱜ ᱫᱟᱜ ᱤᱧ ᱜᱩᱨᱤᱡ ᱯᱩᱨᱟᱹᱣ ᱠᱮᱜᱼᱟ᱾ ᱢᱟᱨᱦᱚᱜ ᱜᱩᱨᱤᱡ ᱧᱟᱢ ᱠᱟᱛᱮᱱᱮᱢ ᱜᱩᱨᱤᱡᱟ, ᱟᱨ ᱮᱱᱟᱝ ᱢᱟ ᱥᱤᱰᱜᱤᱨ ᱠᱟᱫᱟᱭ ᱛᱤᱧ, ᱛᱚ ᱫᱚᱲᱦᱟᱧ ᱜᱩᱨᱤᱡ ᱟᱠᱟᱫᱟᱹᱧ᱾ ᱟᱨ ᱱᱤᱛᱚᱝ ᱫᱚ ᱛᱟᱵᱚ ᱜᱩᱨᱤᱡ ᱵᱟᱲᱟ ᱠᱚᱫᱚᱧ ᱦᱩᱭ ᱠᱮᱜᱼᱟ᱾ ᱟᱨ ᱱᱚᱛᱮ ᱱᱟᱦᱟᱜ ᱟᱲᱟᱜ ᱤᱧ ᱥᱤᱫ ᱞᱟᱹᱜᱤᱫᱚᱜ᱾ ᱛᱮᱨᱮ ᱥᱤᱧ ᱟᱲᱟᱜ ᱢᱮᱱᱟᱜᱼᱟ᱾ ᱧᱩᱛ ᱜᱮ ᱧᱮᱞ ᱧᱟᱢᱚᱜ ᱠᱟᱱ ᱫᱚ ᱥᱤᱛᱩᱝ ᱛᱮ ᱥᱤᱧ ᱟᱲᱟᱜ᱾ ᱱᱚᱜᱼᱚᱭ ᱛᱟᱨᱟᱝ ᱥᱤᱧ ᱫᱟᱨᱮ ᱦᱩᱰᱤᱧ ᱦᱩᱰᱤᱧ ᱜᱮᱭᱟ᱾ ᱛᱚ ᱱᱚᱣᱟ ᱜᱮ ᱱᱟᱦᱟᱜ ᱤᱧ ᱛᱤᱭᱩᱜ ᱞᱟᱹᱜᱤᱫᱚᱜ᱾ ᱟᱨ ᱱᱚᱣᱟ ᱥᱤᱧ ᱟᱲᱟᱜ ᱫᱚ ᱛᱟᱵᱚᱱ 12 ᱢᱟᱥ ᱟᱲᱟᱜᱚᱜᱼᱟ, ᱡᱚᱛᱚ ᱫᱤᱱ ᱜᱮ᱾ ᱦᱩᱰᱤᱧ ᱦᱩᱰᱤᱧ ᱫᱟᱨᱮ ᱠᱟᱱᱟ᱾ ᱟᱨ ᱱᱚᱰᱮ ᱫᱟᱜ ᱨᱮ ᱢᱮᱱᱟᱜᱼᱟ ᱥᱮ, ᱫᱟᱜ ᱢᱟᱭ ᱧᱟᱢᱮᱫ ᱜᱮᱭᱟᱭ ᱟᱨ ᱪᱟᱜᱟᱫᱚᱜ ᱠᱟᱱᱟ, ᱮᱱᱠᱷᱟᱱ ᱫᱤᱱ ᱜᱮ ᱥᱟᱜᱮᱱᱚᱜᱼᱟ᱾ ᱚᱱᱟ ᱟᱲᱟᱜ ᱮᱱᱠᱷᱟᱱ ᱟᱨᱦᱚᱸ ᱵᱚᱱ ᱪᱟᱜᱟᱫᱟ, ᱟᱨᱦᱚᱸ ᱚᱸᱰᱮ ᱫᱚᱡᱟ ᱨᱩᱣᱟᱹᱲᱚᱜᱼᱟ᱾ ᱛᱚ ᱱᱚᱣᱟ ᱜᱮ ᱱᱟᱦᱟᱜ ᱤᱧ ᱥᱤᱫ ᱞᱟᱹᱜᱤᱫᱚᱜ, ᱥᱤᱧ ᱟᱲᱟᱜ ᱟᱨ ᱢᱩᱱᱜᱟᱹ ᱟᱲᱟᱜ ᱢᱮᱥᱟ ᱠᱟᱛᱮᱫ ᱩᱛᱩ ᱦᱩᱭᱩᱜᱼᱟ᱾ ᱛᱚ ᱛᱤᱭᱳᱜ ᱞᱟᱹᱜᱤᱫ ᱛᱟᱵᱚᱱ, ᱟᱨ ᱩᱱᱟᱹᱜ ᱥᱚᱠᱛᱚ ᱥᱤᱛᱩᱝ ᱟᱠᱟᱫᱼᱟ ᱱᱚᱜᱼᱚᱭ᱾ ᱥᱤᱛᱩᱝ ᱫᱤᱱ ᱦᱚᱸ ᱵᱟᱭ ᱫᱟᱲᱮᱭᱟᱜᱼᱟ ᱚᱱᱠᱟ᱾ ᱱᱚᱣᱟ ᱟᱲᱟᱜ ᱜᱤᱧ ᱛᱤᱭᱳᱜ ᱞᱮᱜᱮ, ᱦᱟᱴᱟᱜ ᱫᱚ ᱵᱟᱹᱧ ᱟᱹᱜᱩ ᱟᱠᱟᱫᱼᱟ ᱠᱷᱟᱹᱞᱤ᱾ ᱩᱢ ᱵᱟᱲᱟ ᱠᱚᱫᱚ ᱱᱟᱦᱟᱜ ᱛᱟᱵᱚᱱ ᱟᱹᱣᱨᱤ ᱦᱩᱭᱩᱜ ᱜᱮᱭᱟ, ᱟᱨ ᱱᱤᱛᱚᱝ ᱥᱚᱢᱚᱭ ᱦᱩᱭᱩᱜ ᱠᱟᱱᱟ 2ᱴᱟ᱾ ᱨᱮᱭᱟᱲ ᱨᱮᱭᱟᱲ ᱫᱷᱟᱨᱟ ᱜᱮ ᱵᱩᱡᱷᱟᱹᱜ ᱠᱟᱱᱟ᱾ ᱨᱮᱭᱟᱲ ᱠᱚᱫᱚ ᱵᱟᱝ ᱜᱮ, ᱠᱷᱟᱹᱞᱤ ᱛᱮᱜᱮ ᱨᱟᱵᱟᱝ ᱤᱧ ᱠᱟᱱᱟ᱾ ᱟᱨ ᱢᱤᱫ ᱰᱚᱸᱰᱮᱠ ᱡᱤᱨᱟᱹᱣ ᱵᱟᱲᱟ ᱧᱚᱜ ᱦᱩᱭ ᱞᱮᱱ ᱛᱟᱦᱮᱱᱚᱜ, ᱜᱩᱨᱤᱡ ᱵᱟᱲᱟ ᱦᱩᱭ ᱠᱟᱛᱮᱱ ᱟᱨᱦᱚᱸ ᱫᱚᱲᱦᱟᱧ ᱧᱩᱨ ᱧᱚᱜ ᱠᱮᱜᱼᱟ ᱫᱟᱜ ᱠᱚ ᱱᱟᱥᱮ ᱫᱷᱟᱨᱟ, ᱟᱹᱰᱤ ᱥᱚᱠᱛᱚ ᱫᱚ ᱵᱟᱝᱟ᱾ ᱛᱚ ᱫᱤᱱ ᱜᱤᱧ ᱢᱮᱱ ᱤᱧ ᱱᱚᱜᱼᱚᱭ ᱱᱚᱰᱮ ᱟᱞᱚᱵᱮᱨᱟᱧ ᱨᱚᱦᱚᱭ ᱟᱠᱟᱜᱼᱟ᱾ ᱱᱚᱜᱼᱚᱭ ᱛᱟᱨᱟᱝ ᱞᱟᱜᱟᱣ ᱧᱚᱜᱟᱹᱧ᱾ ᱩᱵ ᱠᱚᱨᱮ ᱦᱚᱸᱠᱚ ᱞᱟᱜᱟᱣᱟ, ᱢᱮᱫᱦᱟ ᱠᱚᱨᱮ ᱦᱚᱸ ᱪᱮᱫ ᱞᱟᱹᱜᱤᱫ ᱠᱚ ᱞᱟᱜᱟᱣᱟ ᱚᱱᱟ ᱫᱚ ᱵᱟᱹᱧ ᱵᱟᱲᱟᱭᱟ, ᱛᱚ ᱞᱟᱜᱟᱣ ᱟᱠᱚ᱾ ᱤᱧ ᱦᱚᱸ ᱛᱮᱦᱮᱧ ᱫᱚ ᱱᱟᱦᱟᱜ ᱞᱟᱜᱟᱣ ᱧᱚᱜ ᱞᱟᱹᱜᱤᱫ ᱤᱧ ᱢᱮᱫᱦᱟ ᱨᱮ ᱠᱟᱹᱴᱤᱡ᱾ ᱡᱚᱛᱚᱱ ᱧᱚᱜᱟᱹᱧ᱾ ᱪᱤᱞᱤ ᱠᱚᱪᱚᱝ ᱠᱚ ᱨᱟᱠᱟᱵ ᱯᱮᱨᱮᱡ ᱟᱠᱟᱱᱟ᱾ ᱛᱚ ᱱᱚᱣᱟ ᱜᱤᱧ ᱞᱟᱜᱟᱣ ᱞᱟᱹᱜᱤᱫ ᱱᱟᱦᱟᱜ᱾ ᱟᱨ ᱪᱤᱞᱤ ᱪᱚᱠᱚ ᱱᱚᱜᱼᱚ ᱱᱚᱝᱠᱟ ᱮᱫᱼᱟ ᱠᱚ, ᱱᱚᱜᱼᱚᱭ ᱰᱩᱜᱤ ᱰᱩᱜᱤ ᱨᱚᱸᱜᱚ ᱨᱚᱸᱜᱚᱜ ᱠᱟᱱᱟ᱾ ᱛᱚ ᱞᱟᱜᱟᱣ ᱞᱟᱹᱜᱤᱫ ᱱᱟᱦᱟᱜ ᱤᱧ ᱟᱨ ᱠᱤᱪᱷᱩ ᱜᱷᱟᱹᱲᱤᱡ ᱯᱚᱨᱮ᱾ ᱩᱢ ᱵᱟᱲᱟ ᱦᱩᱭᱩᱜᱼᱟ, ᱠᱷᱟᱹᱞᱤ ᱟᱹᱲᱤᱥ ᱜᱮ ᱵᱩᱡᱷᱟᱹᱣ ᱪᱟᱵᱟᱭᱮᱱᱟ᱾ ᱱᱤᱛᱚᱝ ᱫᱚ ᱱᱟᱦᱟᱜ ᱛᱟᱵᱚᱱ ᱱᱚᱜᱼᱚᱭ ᱛᱟᱨᱟᱥᱤᱧ ᱵᱮᱲᱟ ᱠᱟᱱᱟ ᱟᱨ ᱱᱟᱥᱮ ᱱᱟᱥᱮ ᱫᱟᱜ ᱨᱮᱭᱟᱲ ᱧᱚᱜ ᱠᱮᱫ ᱛᱮ ᱱᱟᱦᱟᱜ ᱵᱟᱲᱜᱮ ᱥᱮᱱ ᱠᱚᱨᱮ ᱠᱟᱹᱴᱤᱡ ᱪᱮᱫ ᱠᱚ ᱱᱟᱣᱟ ᱡᱤᱱᱤᱥ ᱵᱚᱱ ᱨᱚᱦᱚᱭ ᱵᱟᱲᱟ ᱧᱚᱜ ᱠᱟᱜ ᱠᱟᱱᱟ᱾ ᱟᱨ ᱱᱚᱜᱼᱚᱭ ᱟᱹᱜᱩ ᱛᱚᱨᱟ ᱟᱠᱟᱫ ᱟᱹᱧ, ᱧᱮᱞ ᱞᱮᱜᱤᱧ ᱛᱟᱵᱚᱱ ᱚᱠᱟ ᱥᱮᱫ ᱨᱮ ᱡᱟᱭᱜᱟ ᱠᱚ᱾ ᱱᱚᱜᱼᱚᱭ ᱛᱟᱨᱟᱝ, ᱱᱚᱣᱟ ᱫᱚ ᱜᱷᱟᱸᱜᱽᱨᱟ ᱡᱟᱝ ᱟᱨ ᱱᱚᱣᱟ ᱫᱚ ᱪᱮᱫ ᱠᱟᱱᱟ? ᱡᱟᱰᱟ ᱡᱟᱝ᱾ ᱛᱚ ᱡᱷᱟᱹᱱᱴᱤ ᱫᱷᱟᱨᱮ ᱨᱮᱜᱮ ᱱᱟᱦᱟᱜ ᱱᱚᱣᱟ ᱜᱷᱟᱸᱜᱽᱨᱟ ᱡᱟᱝ ᱫᱚᱧ ᱨᱚᱦᱚᱭ ᱞᱟᱹᱜᱤᱫᱚᱜ᱾ ᱡᱟᱭᱜᱟ ᱠᱚᱢᱟ ᱛᱟᱵᱚᱱ ᱜᱚᱴᱟ ᱯᱮᱨᱮᱡ ᱟᱠᱟᱱᱟ᱾ ᱫᱷᱟᱨᱮ ᱥᱮᱫ ᱨᱮ ᱢᱟᱲᱟᱝ ᱡᱟᱹᱯᱩᱫ ᱨᱮ ᱛᱟᱦᱮᱱ ᱱᱮᱜᱼᱮ ᱱᱤᱭᱟᱹ ᱨᱚᱦᱚᱭ ᱞᱮᱱ ᱛᱟᱦᱮᱱᱟ᱾ ᱱᱚᱜᱼᱚᱭ ᱚᱢᱚᱱ ᱜᱚᱫ ᱟᱠᱟᱱᱟ ᱜᱷᱟᱸᱜᱽᱨᱟ ᱱᱚᱜᱼᱚ ᱱᱚᱝᱠᱟᱛᱮ᱾ ᱯᱩᱥᱤ ᱦᱚᱨᱦᱚ ᱟᱠᱟᱫᱼᱟᱭ᱾ ᱱᱚᱜᱼᱚ ᱱᱚᱣᱟ ᱠᱚᱨᱮ ᱫᱚ ᱯᱚᱴᱠᱚᱡ ᱜᱚᱫ ᱟᱠᱟᱱᱟ᱾ ᱱᱤᱭᱟᱹ ᱠᱚ ᱱᱟᱣᱟᱱᱟᱜ ᱨᱚᱦᱚᱭ ᱵᱟᱲᱟ ᱟᱠᱟᱱᱟ᱾ ᱟᱨ ᱱᱚᱜᱼᱚ ᱱᱚᱰᱮ ᱢᱤᱫᱴᱤᱡ ᱥᱩᱭᱛᱟᱹᱢ ᱫᱟᱨᱮ ᱱᱚᱜᱼᱚᱭ ᱟᱭᱳᱭ ᱨᱚᱦᱚᱭ ᱟᱠᱟᱫᱼᱟ᱾ ᱱᱚᱛᱮ ᱢᱟ ᱞᱟᱴᱟ ᱜᱮᱭᱟ᱾ ᱡᱟᱰᱟ ᱫᱚ ᱱᱟᱦᱟᱜ ᱱᱟᱛᱮ ᱨᱤᱧ ᱨᱚᱦᱚᱭ ᱠᱟᱜᱼᱟ᱾ ᱚᱛ ᱠᱚᱫᱚ ᱵᱟᱭ ᱚᱫᱟ ᱟᱠᱟᱫ ᱫᱚ, ᱱᱚᱜᱼᱚᱭ ᱯᱩᱨᱟᱹ ᱨᱚᱦᱚᱲ ᱜᱮᱭᱟ, ᱠᱷᱟᱹᱞᱤ ᱜᱮ ᱡᱟᱹᱯᱩᱫ ᱵᱟᱲᱟ ᱠᱮᱜᱼᱟᱭ᱾ ᱟᱨ ᱢᱤᱫ ᱰᱚᱸᱰᱮᱠ ᱠᱷᱟᱱ ᱥᱤᱠᱲᱤᱡ ᱠᱚᱠᱚ ᱜᱮᱜᱮᱨᱟ᱾ ᱱᱚᱛᱮ ᱢᱟ ᱜᱟᱡᱟᱲ ᱜᱮᱭᱟ, ᱵᱟᱭ ᱥᱟᱯᱷᱟ ᱟᱠᱟᱱᱟ᱾ ᱱᱚᱛᱮ ᱨᱮᱜᱮ ᱥᱟᱯᱷᱟ ᱠᱟᱛᱮ ᱱᱟᱦᱟᱜ ᱨᱚᱦᱚᱭ ᱦᱩᱭᱩᱜᱼᱟ᱾ ᱞᱟ ᱵᱟᱲᱟ ᱠᱟᱛᱮ ᱤᱧ ᱨᱚᱦᱚᱭ ᱵᱟᱲᱟ ᱦᱩᱭ ᱠᱮᱜᱼᱟᱹᱧ᱾ ᱟᱹᱰᱤ ᱜᱟᱱ ᱫᱚ ᱵᱟᱝ ᱜᱮ, ᱟᱨᱦᱚᱸ ᱫᱟᱜ ᱠᱚ ᱧᱩᱨᱟᱭ ᱪᱮ ᱵᱟᱝᱟ, ᱵᱟᱠᱷᱟᱱ ᱫᱩᱞ ᱫᱩᱞ ᱛᱮ ᱟᱹᱰᱤ ᱜᱟᱱ ᱫᱟᱨᱮ ᱨᱮ ᱫᱟᱜ ᱫᱩᱞ ᱯᱟᱲᱟᱜᱼᱟ ᱥᱮ, ᱚᱱᱟ ᱠᱷᱟᱹᱛᱤᱨ ᱠᱚᱢ ᱠᱚᱢ ᱛᱮ᱾ ᱟᱨᱦᱚᱸ ᱤᱱᱟᱹ ᱪᱟᱵᱟ ᱞᱮᱱᱠᱷᱟᱱ ᱱᱟᱦᱟᱜ, ᱤᱱᱟᱹ ᱞᱟᱹᱴᱩ ᱧᱚᱜ ᱞᱮᱱᱠᱷᱟᱱ ᱟᱨᱦᱚᱸ ᱮᱴᱟᱜᱟᱜ ᱱᱟᱦᱟᱜ ᱨᱚᱦᱚᱭ ᱦᱩᱭᱩᱜᱼᱟ᱾ ᱟᱨ ᱛᱮᱦᱮᱧ ᱢᱟ ᱱᱟᱦᱟᱜ ᱛᱟᱵᱚᱱ ᱟᱹᱥᱟᱹᱲᱤ ᱠᱚ ᱵᱚᱸᱜᱟ ᱠᱮᱜᱼᱟ ᱠᱚ᱾ ᱟᱨ ᱱᱚᱣᱟ ᱢᱟ ᱯᱟᱨᱟᱵᱽ ᱯᱩᱱᱟᱹᱭ ᱞᱮᱠᱟ ᱯᱤᱴᱷᱟᱹ ᱞᱮᱴᱚ ᱠᱚᱢᱟ ᱵᱟᱝ ᱫᱚ, ᱚᱠᱚᱭ ᱠᱚ ᱡᱤᱞ ᱫᱟᱠᱟᱭ ᱠᱷᱟᱱ ᱠᱚ, ᱚᱱᱟ ᱫᱚ ᱯᱟᱞᱮᱱ ᱠᱚ ᱠᱚᱨᱟᱣ ᱜᱮᱭᱟ ᱠᱚ᱾ ᱛᱚ ᱡᱟᱦᱟᱱᱟᱜ ᱨᱚᱡᱚ ᱯᱟᱨᱟᱵᱽ, ᱥᱟᱠᱨᱟᱛ ᱯᱟᱨᱟᱵᱽ ᱞᱮᱠᱟ ᱚᱱᱠᱟ ᱠᱩᱲᱟᱹ ᱠᱩᱲᱤ ᱱᱟᱦᱟᱜ, ᱚᱱᱠᱟ ᱠᱚᱢᱟ ᱵᱟᱝ ᱫᱚ, ᱠᱷᱟᱹᱞᱤ ᱜᱮᱡ ᱜᱩᱨᱤᱡ ᱵᱟᱲᱟ ᱠᱟᱛᱮᱱ ᱟᱨ ᱦᱟᱺᱰᱤ ᱠᱚ ᱵᱚᱸᱜᱟ ᱵᱟᱲᱟ ᱠᱟᱜ, ᱮᱱᱮ ᱤᱱᱟᱹᱜ ᱜᱮ᱾ ᱟᱨ ᱧᱤᱫᱟᱹ ᱦᱟᱸᱜ ᱫᱚ, ᱧᱤᱫᱟᱹ ᱡᱟᱦᱟᱸᱭ ᱡᱟᱦᱟᱸ ᱞᱮᱠᱟ ᱡᱚᱢ ᱥᱟᱱᱟᱭᱟ ᱚᱱᱠᱟ ᱡᱚᱢᱟᱭ᱾ ᱛᱚ ᱡᱮ ᱚᱱᱟ ᱨᱚᱡᱚ ᱯᱚᱨᱚᱵᱽ ᱟᱨ ᱥᱟᱠᱨᱟᱛ ᱯᱚᱨᱚᱵᱽ ᱨᱮ ᱪᱮᱫ ᱞᱮᱠᱟ ᱡᱚᱛᱚ ᱦᱚᱲ ᱜᱮᱵᱚᱱ ᱠᱩᱲᱟᱹ ᱠᱩᱲᱤᱭᱟ, ᱚᱱᱠᱟ ᱫᱚ ᱵᱟᱝ ᱜᱮ ᱱᱟᱦᱟᱜ᱾ ᱟᱨ ᱱᱤᱛᱚᱝ ᱫᱚ ᱛᱟᱵᱚᱱ ᱱᱚᱜᱼᱚᱭ ᱫᱟᱠᱟ ᱤᱥᱤᱱ ᱵᱟᱲᱟ ᱠᱚᱜᱮ ᱱᱟᱦᱟᱜ ᱪᱚᱸᱫᱟ ᱵᱟᱲᱟᱭᱟ, ᱟᱨ ᱰᱮᱠᱪᱤ ᱠᱚ ᱜᱟᱥᱟᱣ ᱵᱟᱲᱟ ᱦᱩᱭᱩᱜᱼᱟ, ᱟᱨ ᱪᱮᱫ ᱠᱚ ᱱᱟᱦᱟᱜ ᱩᱛᱩ ᱵᱟᱲᱟ ᱦᱩᱭᱩᱜ ᱠᱟᱱᱟ᱾ ᱛᱚ ᱟᱨ ᱠᱟᱨᱮᱱᱴ ᱦᱚᱸ ᱜᱮ ᱵᱟᱹᱱᱩᱜ ᱟᱹᱱᱤᱡ, ᱱᱚᱜᱼᱚ ᱱᱚᱝᱠᱟ ᱱᱟᱦᱟᱜ ᱡᱟᱹᱯᱩᱫᱮᱫ ᱫᱚ, ᱚᱱᱟᱛᱮ ᱪᱟᱞᱟᱣ ᱟᱠᱟᱱᱟ ᱮᱱᱟᱝ ᱨᱮ, ᱛᱤᱱ ᱮᱱᱟᱝ ᱦᱤᱡᱩᱜ ᱠᱟᱱᱟ ᱱᱟᱦᱟᱜ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱠᱚᱨᱮ ᱯᱮ ᱱᱟᱣᱟ ᱜᱮᱭᱟ ᱛᱟᱵᱚᱱ ᱠᱷᱟᱱ ᱠᱩᱥᱤ ᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱧᱤᱫᱟᱹ ᱫᱚ ᱠᱟᱨᱮᱱᱴ ᱵᱟᱹᱱᱩᱜ ᱟᱹᱱᱤᱡ, ᱵᱟᱠᱷᱟᱱ ᱧᱩᱛ ᱨᱮ, ᱚᱱᱟ ᱠᱷᱟᱹᱛᱤᱨ ᱱᱟᱦᱟᱜ ᱱᱤᱛᱚᱝ ᱟᱬᱜᱟᱛ ᱨᱮᱜᱮ ᱱᱚᱜᱼᱚᱭ ᱢᱩᱪᱟᱹᱫ ᱦᱩᱭᱩᱜ ᱠᱟᱱᱟ᱾ ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾